ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱫ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱢᱤᱫ ᱪᱟᱸᱫᱚ ᱛᱟᱨᱟ ᱞᱟᱜᱽᱵᱷᱟᱜᱽ ᱦᱩᱭᱩᱜ ᱠᱟᱱᱟ, ᱤᱱᱟᱹ ᱯᱚᱨᱮ ᱱᱟ ᱛᱮᱦᱮᱧ ᱞᱚᱵᱚ ᱦᱟᱸᱥᱫᱟ ᱟᱡᱟᱜ ᱛᱮᱦᱮᱧ ᱢᱤᱫᱴᱟᱝ ᱠᱟᱛᱷᱟᱭ ᱥᱚᱫᱚᱨ ᱟᱠᱟᱫᱼᱟ ᱟᱡᱟᱜ ᱤᱭᱩᱴᱩᱵᱽ ᱪᱮᱱᱮᱞ ᱨᱮᱜᱮ᱾ ᱛᱚ ᱚᱱᱟ ᱠᱚ ᱤᱫᱤ ᱠᱟᱛᱮ ᱱᱟᱥᱮᱱᱟᱜ ᱵᱚᱱ ᱪᱟᱨᱪᱟᱭᱟ᱾ ᱠᱤᱱᱛᱩ ᱡᱟᱦᱟᱸ ᱡᱚᱛᱚ ᱦᱚᱲ ᱵᱚᱱ ᱟᱥᱚᱜ ᱠᱟᱱ ᱛᱟᱦᱮᱸᱱ, ᱡᱟᱦᱟᱸ ᱠᱚ ᱡᱤᱱᱤᱥ ᱥᱚᱫᱚᱨᱚᱜ ᱢᱟ, ᱥᱟᱢᱟᱝ ᱛᱮ ᱦᱤᱡᱩᱜ ᱢᱟ, ᱮᱱᱠᱷᱟᱱ ᱱᱤᱛ ᱦᱟᱹᱵᱤᱡ ᱟᱡᱤᱡ ᱜᱤᱫᱽᱨᱟᱹ ᱥᱮ ᱟᱡ ᱵᱟᱹᱦᱩ ᱤᱫᱤ ᱠᱟᱛᱮ ᱪᱮᱫ ᱠᱟᱛᱷᱟ ᱦᱚᱸ ᱱᱤᱛ ᱦᱟᱹᱵᱤᱡ ᱱᱟᱦᱟᱜ ᱟᱹᱣᱨᱤ ᱢᱮᱱᱟᱭ᱾ ᱛᱚ ᱡᱟᱦᱟᱸ ᱠᱚ ᱱᱟᱦᱟᱜ ᱢᱮᱱ ᱟᱠᱟᱫ, ᱚᱱᱟ ᱠᱚ ᱱᱟᱥᱮ ᱱᱟᱥᱮᱧ ᱰᱤᱥᱠᱟᱥ ᱧᱚᱜᱟ᱾ ᱛᱚ ᱛᱮᱦᱮᱧ ᱠᱤ ᱛᱚᱵᱮ ᱱᱩᱱᱟᱹᱝ ᱫᱤᱱ ᱯᱚᱨᱮ ᱪᱮᱫ ᱞᱮᱠᱟ ᱟᱡ ᱡᱚᱛᱚᱣᱟᱜ ᱢᱮᱱᱮᱡᱽ ᱠᱟᱛᱮ ᱜᱮ ᱛᱮᱦᱮᱧ ᱛᱚᱵᱮ ᱥᱚᱫᱚᱨ ᱮᱱᱟᱭ ᱟᱵᱚ ᱠᱚ ᱥᱟᱢᱟᱝ ᱨᱮ? ᱫᱮᱞᱟ ᱱᱟᱥᱮᱱᱟᱜ ᱵᱚᱱ ᱜᱟᱞᱢᱟᱨᱟᱣᱟ᱾ 12 ᱢᱮ, ᱡᱟᱦᱟᱸ ᱞᱮᱠᱟ ᱯᱮ ᱵᱟᱲᱟᱭᱟ, 12 ᱢᱮ ᱦᱤᱞᱳᱜ ᱥᱳᱞᱳᱢᱤ ᱢᱩᱨᱢᱩ ᱛᱤᱠᱤᱱ ᱟᱹᱠᱤᱱᱟᱜ ᱡᱤᱣᱤ ᱠᱤᱱ ᱟᱞᱟᱭ ᱠᱮᱜᱼᱟ ᱟᱹᱠᱤᱱ ᱟᱹᱠᱤᱱ ᱛᱮ᱾ ᱛᱚ ᱩᱱᱠᱤᱱᱟᱜ ᱟᱛᱢᱟ ᱥᱟᱱᱛᱤ ᱧᱟᱢ ᱵᱟᱠᱷᱨᱟ ᱪᱟᱸᱫᱚ ᱵᱚᱸᱜᱟ ᱴᱷᱮᱱ ᱵᱚᱱ ᱱᱮᱦᱚᱨᱚᱜᱼᱟ, ᱟᱨ ᱤᱧ ᱦᱚᱸᱧ ᱱᱮᱦᱚᱨᱚᱜ ᱠᱟᱱᱟ ᱠᱤ ᱟᱡ ᱡᱟᱦᱟᱸ ᱨᱮᱜᱮ ᱢᱮᱱᱟᱭᱟ ᱠᱩᱥᱤ ᱨᱮ ᱛᱟᱦᱮᱱ ᱢᱟᱭ᱾ ᱥᱳᱞᱳᱢᱤ ᱢᱩᱨᱢᱩᱣᱟᱜ ᱟᱛᱢᱟ ᱠᱩᱥᱤ ᱨᱮ ᱛᱟᱦᱮᱱ ᱢᱟᱭ ᱢᱮᱱ ᱦᱚᱪᱚᱭᱮᱫᱼᱟ᱾ ᱥᱮᱠᱮᱱᱰ ᱮ ᱢᱮᱱᱮᱫᱼᱟ ᱥᱳᱞᱳᱢᱤ ᱢᱩᱨᱢᱩᱣᱟᱜ ᱟᱛᱢᱟ ᱡᱮᱢᱚᱱ ᱠᱩᱥᱤ ᱨᱮ ᱛᱟᱦᱮᱱ ᱢᱟ᱾ ᱟᱨᱮ, ᱥᱳᱞᱳᱢᱤ ᱢᱩᱨᱢᱩ ᱡᱟᱦᱟᱸ ᱛᱤᱱᱟᱹᱝ ᱴᱟᱨᱪᱟᱨ ᱠᱟᱛᱮ ᱱᱚᱣᱟ ᱫᱤᱥᱚᱢ ᱥᱮ ᱫᱩᱱᱤᱭᱟᱹ ᱠᱷᱚᱱᱮ ᱥᱟᱦᱟ ᱥᱟᱺᱜᱤᱧ ᱠᱟᱱᱟ, ᱟᱨ ᱟᱡᱟᱜ ᱡᱟᱦᱟᱸ ᱠᱚᱞ ᱨᱮᱠᱚᱨᱰ ᱠᱚ ᱵᱷᱟᱭᱨᱟᱞᱚᱜ ᱠᱟᱱ ᱛᱟᱦᱮᱱ, ᱟᱨ ᱟᱠᱚ ᱚᱲᱟᱜ ᱨᱮᱱ ᱦᱚᱲ ᱡᱟᱦᱟᱸ ᱠᱚ ᱟᱨᱳᱯ ᱠᱚ ᱞᱟᱜᱟᱣᱮᱫ ᱛᱟᱦᱮᱱ ᱟᱢ ᱪᱮᱛᱟᱱ ᱨᱮ, ᱟᱡᱟᱜ ᱟᱛᱢᱟ ᱡᱩᱫᱤ ᱥᱟᱱᱛᱤ ᱨᱮ ᱛᱟᱦᱮᱸ ᱠᱚᱜᱼᱟ, ᱮᱱᱠᱷᱟᱱ ᱟᱢ ᱱᱤᱛᱚᱜ ᱟᱹᱰᱤ ᱥᱟᱱᱛᱤ ᱨᱮᱢ ᱛᱟᱦᱮᱸ ᱠᱚᱜᱼᱟ᱾ ᱟᱢ ᱪᱮᱠᱟ ᱥᱟᱱᱛᱤ ᱨᱮ ᱵᱟᱹᱱᱩᱜ ᱢᱮᱭᱟ, ᱟᱡ ᱥᱟᱱᱛᱤ ᱛᱮ ᱡᱤᱣᱤ ᱵᱟᱝ ᱪᱟᱞᱟᱣ ᱠᱟᱱ ᱛᱟᱭᱟ, ᱚᱱᱟᱛᱮ ᱟᱢ ᱪᱮᱠᱟ ᱱᱤᱛᱚᱜ ᱥᱟᱱᱛᱤ ᱨᱮ ᱵᱟᱹᱱᱩᱜ ᱢᱮᱭᱟ? ᱢᱮᱱᱟᱜ ᱤᱧ ᱯᱷᱮᱢᱤᱞᱤ ᱟᱹᱰᱤᱜᱟᱱ ᱡᱤᱱᱤᱥ ᱠᱚ ᱯᱷᱮᱥ ᱮᱜᱼᱟ᱾ ᱛᱷᱟᱨᱰ ᱡᱟᱦᱟᱸᱭ ᱢᱮᱱᱮᱜᱼᱟ, ᱯᱷᱮᱢᱤᱞᱤ ᱠᱚ ᱯᱨᱚᱵᱞᱮᱢ ᱠᱚ ᱯᱷᱮᱥ ᱠᱮᱫᱟ᱾ ᱯᱷᱮᱢᱤᱞᱤ ᱢᱮᱱᱫᱚ ᱟᱠᱚ ᱟᱭᱳᱼᱵᱟᱵᱟᱣᱟᱜ ᱯᱷᱮᱢᱤᱞᱤ ᱥᱮ ᱟᱡᱤᱡ ᱜᱤᱫᱽᱨᱟᱹ ᱢᱟᱹᱭᱡᱩᱣᱟᱜ ᱯᱷᱮᱢᱤᱞᱤ, ᱚᱱᱟ ᱤᱫᱤ ᱠᱟᱛᱮ ᱫᱚ ᱱᱟᱦᱟᱜ ᱪᱮᱫ ᱦᱚᱸ ᱵᱟᱭ ᱢᱮᱱ ᱟᱠᱟᱫᱼᱟ᱾ ᱯᱷᱮᱢᱤᱞᱤ ᱫᱚ ᱚᱠᱟ ᱯᱷᱮᱢᱤᱞᱤ ᱠᱟᱱ ᱛᱟᱭᱟ? ᱠᱟᱱ ᱛᱟᱦᱮᱸᱱ᱾ ᱛᱟᱨᱯᱚᱨᱮ ᱩᱱᱟᱹᱜ ᱢᱟᱱᱮ ᱢᱮᱱ ᱥᱴᱨᱤᱢ ᱢᱤᱰᱤᱭᱟ ᱨᱮᱦᱚᱸ ᱩᱱᱟᱹᱜ ᱱᱮᱜᱮᱴᱤᱵᱷ ᱱᱤᱭᱩᱡᱽ ᱪᱟᱹᱞᱩᱭᱮᱱᱟ, ᱟᱹᱰᱤᱜᱟᱱ ᱡᱤᱱᱤᱥ ᱮᱲᱮ ᱠᱚᱦᱚᱸ ᱪᱟᱹᱞᱩᱭᱮᱱᱟ, ᱟᱹᱰᱤᱜᱟᱱ ᱢᱤᱫ ᱫᱷᱟᱣ ᱩᱱᱟᱹᱜ ᱰᱷᱮᱨ ᱯᱨᱚᱵᱞᱮᱢ ᱦᱮᱡ ᱮᱱᱟ᱾ ᱢᱮᱱ ᱥᱴᱨᱤᱢ ᱢᱤᱰᱤᱭᱟ ᱠᱚ, 5 ᱱᱚᱢᱵᱚᱨ ᱨᱮ ᱢᱮᱱᱮᱜᱼᱟ, ᱢᱮᱱ ᱥᱴᱨᱤᱢ ᱢᱤᱰᱤᱭᱟ ᱠᱚ ᱤᱧ ᱤᱫᱤ ᱠᱟᱛᱮ ᱱᱮᱜᱮᱴᱤᱵᱷ ᱠᱷᱚᱵᱚᱨ ᱠᱚ ᱯᱨᱚᱪᱟᱨ ᱠᱮᱜᱼᱟ᱾ ᱢᱮᱱ ᱥᱴᱨᱤᱢ ᱢᱤᱰᱤᱭᱟ ᱠᱚ ᱟᱡ ᱤᱫᱤ ᱠᱟᱛᱮ ᱚᱠᱟ ᱚᱠᱟ ᱠᱷᱚᱵᱚᱨ ᱠᱚ ᱱᱮᱜᱮᱴᱤᱵᱷ ᱠᱚ ᱯᱨᱚᱪᱟᱨ ᱠᱮᱜᱼᱟ, ᱚᱱᱟ ᱫᱚ ᱵᱟᱭ ᱠᱷᱩᱞᱟᱹᱥᱟ ᱟᱠᱟᱫᱼᱟ ᱱᱤᱛ ᱦᱟᱹᱵᱤᱡ ᱱᱟᱦᱟᱜ᱾ ᱟᱨ ᱪᱮᱫᱟᱜ ᱵᱟᱭ ᱞᱟᱹᱭ ᱠᱟᱜᱼᱟ, ᱱᱚᱣᱟ ᱫᱚ ᱱᱟᱦᱟᱜ ᱟᱡᱟᱜ ᱯᱨᱤ ᱯᱞᱟᱱᱤᱝ᱾ ᱪᱮᱫᱟᱜ ᱥᱮ ᱱᱤᱛ ᱦᱟᱹᱵᱤᱡ ᱱᱟᱦᱟᱜ ᱵᱟᱰᱟᱭᱚᱜ ᱠᱟᱱᱟ, ᱟᱡ ᱱᱤᱛ ᱦᱚᱸ ᱮᱲᱮ ᱠᱟᱛᱷᱟᱭ ᱞᱟᱹᱭᱮᱫ ᱜᱮ ᱛᱟᱦᱮᱸᱫ, ᱞᱟᱹᱭᱮᱫᱼᱟᱭ᱾ ᱟᱡ ᱪᱮᱫ ᱞᱮᱠᱟ ᱢᱟᱲᱟᱝ ᱟᱠᱚ ᱚᱲᱟᱜ ᱦᱚᱲ ᱮᱲᱮ ᱠᱟᱛᱷᱟᱭ ᱞᱟᱹᱭ ᱦᱚᱪᱚ ᱞᱮᱫ ᱠᱚᱣᱟ ᱡᱮ ᱞᱚᱵᱚ ᱫᱚ ᱵᱟᱭ ᱵᱟᱯᱞᱟ ᱟᱠᱟᱱᱟ, ᱟᱡ ᱨᱮᱱ ᱫᱚ ᱰᱟᱺᱜᱩᱣᱟᱹ ᱜᱮᱭᱟᱭ, ᱚᱱᱟ ᱠᱚ ᱴᱷᱤᱠ ᱚᱱᱠᱟ ᱜᱮ ᱱᱤᱛᱚᱜ ᱢᱤᱰᱤᱭᱟ ᱪᱮᱛᱟᱱ ᱨᱮ ᱫᱳᱥ ᱟᱨᱳᱯ ᱮ ᱞᱟᱜᱟᱣᱮᱫᱼᱟ᱾ ᱞᱤᱜᱟᱞ ᱳᱭᱮ ᱛᱮ ᱥᱮᱱᱚᱜ ᱟᱹᱧ, ᱟᱨ ᱡᱟᱦᱟᱸ ᱜᱮ ᱫᱷᱚᱨᱚ ᱤᱧ ᱛᱷᱨᱩ ᱛᱮ ᱵᱷᱩᱞ ᱦᱩᱭ ᱟᱠᱟᱱᱟ᱾ ᱟᱨ ᱟᱡ ᱮ ᱢᱮᱱᱮᱫᱼᱟ ᱞᱤᱜᱟᱞ ᱳᱭᱮ ᱛᱤᱧ ᱪᱟᱞᱟᱜ ᱠᱟᱱᱟ᱾ ᱞᱤᱜᱟᱞ ᱳᱭᱮ ᱛᱮᱢᱟᱢ ᱪᱟᱞᱟᱜ ᱠᱟᱱᱟ, ᱴᱷᱤᱠ ᱜᱮᱭᱟ, ᱠᱳᱨᱴ ᱠᱟᱪᱷᱟᱹᱨᱤ ᱨᱮ ᱡᱟᱦᱟᱸ ᱛᱤᱱᱟᱹᱝ ᱥᱚᱢᱯᱚᱨᱠᱚ ᱜᱮ ᱪᱟᱞᱟᱣ ᱠᱟᱱᱟ, ᱛᱮᱦᱮᱧ ᱵᱟᱭ ᱴᱤᱠᱟᱹᱣ ᱠᱟᱱᱟ᱾ ᱟᱨ ᱛᱮᱦᱮᱧ ᱢᱤᱫ ᱦᱚᱲ ᱪᱮᱛᱟᱱ ᱨᱮ ᱟᱢ ᱩᱫᱩᱜ ᱮᱢ ᱨᱟᱠᱟᱵᱮᱜᱼᱟ, ᱡᱟᱦᱟᱸᱭ ᱱᱤᱛᱚᱜ ᱫᱷᱩᱲᱤ ᱫᱷᱟᱹᱨᱛᱤ ᱨᱮ ᱵᱟᱹᱱᱩᱜ ᱮᱭᱟ, ᱩᱱᱤ ᱪᱮᱛᱟᱱ ᱨᱮ ᱩᱫᱩᱜ ᱮᱢ ᱨᱟᱠᱟᱵᱮᱜᱼᱟ, ᱠᱟᱹᱴᱩᱵ ᱮᱢ ᱨᱟᱠᱟᱵᱮᱜᱼᱟ᱾ ᱠᱤᱱᱛᱩ ᱡᱚᱠᱷᱚᱱ ᱡᱤᱣᱤᱫ ᱮ ᱛᱟᱦᱮᱸ ᱠᱚᱜ ᱠᱷᱟᱱ, ᱦᱚᱭᱛᱳ ᱯᱟᱞᱮ ᱱᱩᱱᱟᱹᱝ ᱠᱟᱛᱷᱟ ᱟᱢ ᱵᱟᱢ ᱢᱮᱱ ᱫᱟᱲᱮᱭᱟᱜᱼᱟ ᱦᱩᱱᱟᱹᱝ᱾ ᱟᱨ ᱞᱤᱜᱟᱞ ᱳᱭᱮ ᱛᱮᱜᱮ ᱥᱮᱢ ᱪᱟᱞᱟᱜᱼᱟ, ᱠᱳᱨᱴ ᱨᱮᱜᱮ ᱥᱮ ᱦᱚᱭᱛᱳ ᱥᱟᱡᱟ ᱵᱟᱢ ᱧᱟᱢᱟ, ᱯᱩᱞᱤᱥ ᱯᱨᱚᱥᱟᱥᱚᱱ ᱛᱤᱱᱟᱹᱝᱴᱟ ᱮᱠᱥᱮᱱ ᱠᱚ ᱤᱫᱤᱭᱮᱫᱼᱟ ᱥᱮ ᱢᱮᱱᱮᱡᱮᱫ ᱠᱚᱣᱟ, ᱚᱱᱟ ᱫᱚ ᱱᱟᱦᱟᱜ ᱟᱢᱟᱜ ᱵᱮᱯᱟᱨ᱾ ᱠᱤᱱᱛᱩ ᱯᱟᱵᱽᱞᱤᱠ ᱪᱮᱛᱟᱱ ᱨᱮ ᱥᱮ ᱥᱚᱢᱟᱡᱽ ᱪᱮᱛᱟᱱ ᱨᱮ ᱡᱟᱦᱟᱸ ᱢᱮᱫ ᱛᱮ ᱱᱤᱛᱚᱜ ᱟᱢ ᱦᱚᱲ ᱠᱚ ᱧᱮᱞᱮᱫ ᱢᱮᱭᱟ, ᱚᱱᱟ ᱫᱚ ᱟᱹᱰᱤ ᱢᱟᱨᱟᱝ, ᱱᱚᱣᱟ ᱫᱚ ᱛᱤᱥ ᱦᱚᱸ ᱵᱟᱢ ᱯᱷᱟᱨᱪᱟ ᱫᱟᱲᱮᱭᱟᱜᱼᱟ᱾ ᱟᱨ ᱡᱟᱦᱟᱸ ᱞᱮᱠᱟ ᱦᱚᱲ ᱦᱚᱸᱠᱚ ᱞᱟᱹᱭᱮᱫ ᱛᱟᱦᱮᱸᱫ ᱥᱳᱥᱟᱞ ᱢᱤᱰᱤᱭᱟ ᱨᱮ, ᱵᱟᱝᱟ ᱱᱩᱭᱟᱜ ᱞᱚᱵᱚᱣᱟᱜ ᱯᱟᱥᱴ ᱞᱟᱭᱤᱯᱷ ᱵᱟᱨᱮᱛᱮ ᱵᱟᱲᱟᱭ ᱠᱟᱛᱮ, ᱢᱟᱲᱟᱝ ᱞᱟᱭᱤᱯᱷ ᱵᱟᱨᱮᱛᱮ ᱵᱟᱲᱟᱭ ᱠᱟᱛᱮ, ᱛᱟᱨᱯᱚᱨᱮ ᱱᱚᱝᱠᱟ ᱥᱴᱮᱯ ᱥᱳᱞᱳᱢᱤ ᱨᱟᱠᱟᱵ ᱟᱠᱟᱫᱼᱟᱭ᱾ ᱚᱱᱠᱟ ᱫᱚ ᱪᱮᱫ ᱦᱚᱸ ᱵᱟᱝ ᱠᱟᱱᱟ᱾ ᱩᱱᱤ ᱤᱧᱟᱹᱜ ᱞᱟᱭᱤᱯᱷ ᱵᱟᱨᱮᱛᱮ ᱡᱚᱛᱚ ᱠᱤᱪᱷᱩ ᱵᱟᱲᱟᱭ ᱛᱟᱦᱮᱸᱫ᱾ ᱟᱞᱮ ᱱᱚᱰᱮ ᱦᱮᱡ ᱟᱠᱟᱱᱟᱭ, ᱥᱮᱱ ᱟᱠᱟᱱᱟᱭ, ᱟᱨ ᱤᱧ ᱨᱮᱱ ᱡᱟᱦᱟᱸ ᱛᱤᱱᱟᱹᱜ ᱠᱞᱳᱡᱽ ᱯᱷᱨᱮᱱᱰ ᱦᱚᱲ ᱠᱚᱦᱚᱸ ᱪᱤᱱᱦᱟᱹᱣ ᱟᱠᱟᱫ ᱠᱚᱣᱟ, ᱩᱱᱠᱩ ᱥᱟᱶ ᱦᱚᱸ ᱰᱤᱥᱠᱟᱥᱚᱱ ᱦᱩᱭᱩᱜ ᱜᱮᱭᱟ ᱛᱟᱭ, ᱵᱮᱥ ᱜᱮ ᱨᱚᱲ ᱨᱚᱯᱚᱲ ᱡᱚᱛᱚᱣᱟᱜ ᱦᱩᱭ ᱟᱠᱟᱱᱟ᱾ ᱛᱚ ᱚᱱᱟ ᱫᱚ ᱨᱤᱡᱮᱱ ᱫᱚ ᱵᱟᱝ ᱠᱟᱱᱟ᱾ ᱟᱨᱮ ᱢᱮᱱᱮᱫᱼᱟ, ᱥᱳᱞᱳᱢᱤ ᱢᱩᱨᱢᱩ ᱫᱚ ᱤᱧᱟᱹᱜ ᱯᱟᱥᱴ ᱞᱟᱭᱤᱯᱷ ᱡᱚᱛᱚᱭ ᱵᱟᱲᱟᱭ ᱛᱟᱦᱮᱱ᱾ ᱡᱟᱦᱟᱸᱭ ᱡᱩᱫᱤ ᱟᱢᱟᱜ ᱯᱟᱥᱴ ᱞᱟᱭᱤᱯᱷ ᱮ ᱵᱟᱲᱟᱭ ᱛᱟᱦᱮᱱ, ᱟᱞᱮᱢ ᱢᱮᱱᱮᱫᱼᱟ ᱟᱞᱮ ᱚᱲᱟᱜ ᱦᱚᱸ ᱦᱮᱡ ᱟᱠᱟᱱᱟ, ᱮᱱᱠᱷᱟᱱ ᱩᱱᱤ ᱥᱩᱥᱟᱭᱤᱰᱟᱭ ᱪᱮᱫᱟᱜ? ᱪᱮᱫ ᱠᱷᱟᱹᱛᱤᱨ? ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱛᱤᱸᱜᱩᱱ ᱠᱟᱱᱟ᱾ ᱡᱟᱦᱟᱸᱭ ᱡᱩᱫᱤ ᱟᱢᱟᱜ ᱯᱟᱥᱴ ᱞᱟᱭᱤᱯᱷ ᱮ ᱵᱟᱲᱟᱭ ᱠᱟᱜᱼᱟ, ᱮᱱᱠᱷᱟᱱ ᱩᱱᱤ ᱴᱮᱱᱥᱚᱱ ᱨᱮ ᱪᱮᱫᱟᱜ ᱛᱟᱦᱮᱱᱟᱭ? ᱟᱹᱵᱤᱱ ᱪᱮᱛᱟᱱ ᱨᱮ ᱠᱟᱹᱭᱡᱟᱹ ᱠᱷᱟᱹᱯᱟᱹᱨᱤ ᱪᱮᱫᱟᱜ ᱦᱩᱭᱩᱜᱼᱟ? ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱟᱨ ᱟᱯᱮ ᱚᱲᱟᱜ ᱦᱚᱲ ᱪᱮᱫᱟᱜ ᱠᱚ ᱢᱟᱱᱟᱭᱮᱫ ᱛᱟᱦᱮᱱ ᱡᱮ ᱥᱳᱞᱳᱢᱤ ᱢᱩᱨᱢᱩ ᱫᱚ ᱟᱞᱮ ᱚᱲᱟᱜ ᱫᱚ ᱵᱟᱭ ᱦᱮᱡ ᱟᱠᱟᱱᱟ ᱟᱨ ᱵᱟᱞᱮ ᱧᱮᱞ ᱟᱠᱟᱫᱮᱭᱟᱞᱮ? ᱟᱨ ᱱᱚᱣᱟ ᱠᱚ ᱠᱟᱛᱷᱟ ᱡᱟᱦᱟᱸ ᱠᱚ ᱢᱮᱱᱮᱫ ᱛᱟᱦᱮᱱ, ᱚᱱᱟ ᱱᱤᱛᱚᱜ ᱢᱟᱱᱮ ᱢᱤᱫᱴᱟᱝ ᱮᱲᱮ ᱠᱟᱛᱷᱟ ᱫᱟᱯᱟᱞ ᱞᱟᱹᱜᱤᱫ ᱛᱤᱱᱟᱹᱝ ᱜᱚᱴᱟᱝ ᱮᱲᱮ ᱠᱟᱛᱷᱟ ᱞᱟᱹᱭ ᱦᱩᱭᱩᱜᱼᱟ, ᱱᱤᱛᱚᱜ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ ᱚᱰᱚᱠᱚᱜ ᱠᱟᱱ ᱛᱟᱦᱮᱸᱫ ᱡᱮ ᱵᱟᱝᱟ ᱤᱧ ᱟᱹᱰᱤ ᱜᱟᱱ ᱩᱱᱤᱧ ᱴᱚᱨᱪᱚᱨᱮ ᱠᱟᱱ ᱛᱟᱦᱮᱸᱫ᱾ ᱛᱚ ᱴᱚᱨᱪᱚᱨ ᱫᱚ ᱚᱱᱠᱟ ᱨᱤᱞᱮᱥᱚᱱ ᱵᱷᱤᱛᱤᱨ ᱨᱮᱫᱚ ᱚᱱᱠᱟ ᱫᱚ ᱠᱟᱹᱴᱤᱡ ᱢᱟᱹᱴᱤᱡ ᱨᱚᱯᱚᱲ ᱫᱚ ᱛᱟᱦᱮᱱ ᱜᱮᱭᱟ, ᱠᱤᱱᱛᱩ ᱴᱚᱨᱪᱟᱨ ᱫᱚ ᱨᱤᱞᱮᱥᱚᱱ ᱵᱷᱤᱛᱤᱨ ᱨᱮ ᱛᱟᱦᱮᱱ ᱜᱮᱭᱟ᱾ ᱢᱟᱱᱮ ᱥᱳᱞᱳᱢᱤ ᱟᱨ ᱟᱡ ᱵᱷᱤᱛᱤᱨ ᱨᱮ ᱨᱤᱞᱮᱥᱚᱱ ᱫᱚ ᱛᱟᱦᱮᱸ ᱠᱟᱱᱟ, ᱱᱚᱣᱟ ᱫᱚ ᱯᱟᱠᱠᱟ ᱠᱟᱛᱷᱟ ᱠᱟᱱᱟ, ᱱᱤᱡᱮ ᱛᱮᱜᱮ ᱥᱤᱠᱟᱨᱮᱜᱼᱟᱭ᱾ ᱟᱨ ᱨᱤᱞᱮᱥᱚᱱ ᱵᱷᱤᱛᱤᱨ ᱨᱮ ᱴᱚᱨᱪᱟᱨ ᱞᱮᱫᱮ ᱜᱮᱭᱟᱭ, ᱱᱚᱣᱟ ᱦᱚᱸ ᱯᱟᱨᱯᱷᱮᱠᱴ ᱜᱮ, ᱱᱚᱣᱟ ᱦᱚᱸ ᱥᱟᱹᱨᱤ ᱜᱮ᱾ ᱪᱮᱫᱟᱜ ᱥᱮ ᱦᱟᱞᱠᱟ ᱯᱷᱩᱞᱠᱟ ᱡᱟᱦᱟᱸᱭ ᱢᱮᱱᱮᱫᱼᱟ ᱥᱮ ᱦᱟᱞᱠᱟ ᱯᱷᱩᱞᱠᱟ, ᱚᱱᱟ ᱫᱚ ᱦᱟᱞᱠᱟ ᱯᱷᱩᱞᱠᱟ ᱫᱚ ᱵᱟᱝᱟ, ᱡᱚᱵᱚᱨᱫᱚᱥ ᱜᱮ ᱴᱚᱨᱪᱟᱨ ᱛᱟᱦᱮᱸ ᱠᱟᱱᱟ, ᱵᱟᱝᱠᱷᱟᱱ ᱫᱚ ᱡᱤᱣᱤ ᱫᱚ ᱢᱤᱫ ᱦᱚᱲ ᱫᱚ ᱵᱟᱭ ᱤᱫᱤ ᱛᱟᱭᱟ, ᱟᱡ ᱟᱡ ᱛᱮᱫᱚ ᱵᱟᱭ ᱱᱟᱥᱟᱣ ᱛᱟᱭᱟ᱾ ᱠᱤᱱᱛᱩ ᱚᱱᱠᱟ ᱫᱚ ᱩᱱᱟᱹᱜ ᱦᱚᱸ ᱤᱧ ᱢᱟᱱᱮ ᱢᱟᱭᱤᱱᱰ ᱠᱷᱚᱱ ᱭᱟ ᱤᱧ ᱩᱱᱟᱹᱜ ᱜᱮ ᱵᱟᱹᱧ ᱠᱷᱟᱨᱟᱯᱟ ᱠᱤ ᱤᱧ ᱚᱠᱚᱭ ᱢᱤᱫ ᱦᱚᱲᱟᱜ ᱡᱤᱵᱚᱱᱤᱧ ᱤᱫᱤ ᱫᱟᱲᱮᱭᱟᱜᱼᱟ, ᱚᱠᱚᱭ ᱤᱧ ᱠᱷᱟᱹᱛᱤᱨ ᱮ ᱜᱩᱡᱩᱜᱼᱟ᱾ ᱤᱧ ᱩᱱᱟᱹᱝ ᱦᱚᱸ ᱵᱟᱹᱧ ᱵᱟᱹᱲᱤᱡᱼᱟ᱾ 11 ᱱᱚᱢᱵᱚᱨ ᱨᱮ ᱢᱮᱱᱮᱫᱼᱟᱭ, ᱤᱧ ᱩᱱᱟᱹᱝ ᱦᱚᱸ ᱵᱟᱹᱧ ᱵᱟᱹᱲᱤᱡᱼᱟ ᱡᱮ ᱤᱧ ᱢᱤᱫ ᱦᱚᱲᱟᱜ ᱡᱤᱵᱚᱱᱤᱧ ᱤᱫᱤ ᱛᱟᱭᱟ᱾ ᱟᱨᱮ, ᱡᱤᱵᱚᱱ ᱫᱚᱢ ᱤᱫᱤ ᱦᱩᱭ ᱟᱠᱟᱫ ᱛᱟᱭᱟ ᱢᱤᱫ ᱦᱚᱲᱟᱜ ᱫᱚ, ᱟᱨᱚ ᱛᱤᱱᱟᱹᱝ ᱦᱚᱲᱟᱜ ᱡᱤᱵᱚᱱᱮᱢ ᱤᱫᱤᱭᱟ ᱟᱢ ᱫᱚ ᱱᱚᱝᱠᱟ ᱫᱚ? ᱟᱨ ᱛᱤᱨᱮᱢ ᱢᱮᱱᱟ ᱡᱮ ᱦᱚᱭᱛᱳ ᱯᱟᱞᱮ ᱤᱧ ᱦᱚᱸ, ᱟᱢ ᱦᱚᱭᱛᱳ ᱯᱟᱵᱽᱞᱤᱠ ᱮᱢ ᱮᱲᱮᱭᱮᱫ ᱠᱚᱣᱟ, ᱠᱤᱱᱛᱩ ᱪᱮᱛᱟᱱ ᱨᱮ ᱢᱮᱱᱟᱭ ᱪᱚᱴ ᱪᱟᱸᱫᱚ, ᱩᱱᱤ ᱫᱚ ᱛᱤᱥ ᱦᱚᱸ ᱵᱟᱢ ᱮᱲᱮ ᱫᱟᱲᱮᱭᱟᱭᱟ᱾ ᱡᱟᱦᱟᱸ ᱛᱤᱱᱟᱹᱜ ᱩᱠᱩ ᱨᱮᱱᱟᱜ ᱪᱮᱥᱴᱟᱭ ᱢᱮᱥᱮ, ᱱᱚᱣᱟ ᱡᱤᱵᱚᱱ ᱥᱮ ᱱᱚᱣᱟ ᱫᱩᱱᱤᱭᱟᱹ ᱨᱮᱜᱮ, ᱱᱚᱣᱟ ᱫᱷᱟᱹᱨᱛᱤ ᱨᱮᱜᱮ ᱡᱚᱛᱚᱣᱟᱜ ᱟᱢ ᱵᱷᱳᱜᱽ ᱠᱟᱛᱮ ᱜᱮ ᱪᱟᱞᱟᱣ ᱦᱩᱭ ᱟᱢᱟ᱾ ᱨᱮ ᱡᱟᱦᱟᱸᱭ ᱢᱮᱱᱮᱫ ᱛᱟᱦᱮᱱ ᱜᱤᱫᱽᱨᱟᱹ ᱵᱟᱹᱦᱩ, ᱚᱱᱟ ᱫᱚ ᱵᱟᱭ ᱢᱮᱱ ᱞᱮᱫ, ᱤᱧᱟᱹᱜ ᱯᱟᱥᱴ ᱞᱟᱭᱤᱯᱷ ᱤᱫᱤ ᱠᱟᱛᱮ ᱦᱚᱸ ᱵᱤᱪᱟᱹᱨ ᱦᱩᱭᱩᱜᱼᱟ ᱥᱚᱢᱟᱡᱽ ᱨᱮ᱾ ᱪᱚᱞᱚ, ᱟᱹᱰᱤ ᱢᱤᱫᱴᱟᱝ ᱱᱟᱯᱟᱭ ᱠᱟᱛᱷᱟᱢ ᱢᱮᱱ ᱠᱮᱜᱼᱟ᱾ ᱟᱢᱤᱡ ᱵᱟᱹᱦᱩ ᱥᱮ ᱟᱢᱤᱡ ᱜᱤᱫᱽᱨᱟᱹ ᱱᱤᱛ ᱦᱟᱹᱵᱤᱡ ᱟᱢ ᱪᱮᱛᱟᱱ ᱨᱮ ᱟᱹᱣᱨᱤ ᱠᱤᱱ ᱠᱮᱥᱟ, ᱚᱱᱟ ᱢᱤᱫᱴᱟᱝ ᱟᱹᱰᱤ ᱢᱟᱨᱟᱝ ᱢᱤᱫᱴᱟᱝ ᱥᱟᱨᱦᱟᱣ ᱠᱤᱱ ᱢᱮ ᱟᱢ᱾ ᱪᱮᱫᱟᱜ ᱢᱟᱥᱮ, ᱫᱷᱳᱨᱡᱚ ᱥᱟᱵ ᱠᱟᱛᱮ ᱢᱮᱱᱟᱜ ᱠᱤᱱᱟ ᱟᱨ ᱟᱢ ᱪᱮᱛᱟᱱ ᱨᱮ ᱴᱟᱠᱟ ᱯᱩᱭᱥᱟᱹ ᱨᱮᱱᱟᱜ ᱞᱳᱵᱷ ᱞᱟᱞᱚᱥ ᱫᱚ ᱵᱟᱹᱱᱩᱜ ᱛᱟᱹᱠᱤᱱᱟ᱾ ᱟᱢ ᱡᱟᱛᱮ ᱠᱤᱱ ᱟᱢ ᱥᱩᱨ ᱨᱮᱠᱤᱱ ᱛᱟᱦᱮᱱ ᱢᱟ, ᱟᱢ ᱧᱮᱞ ᱠᱤᱱ ᱢᱮ, ᱤᱱᱟᱹᱜᱮ ᱟᱹᱠᱤᱱ ᱠᱤᱱ ᱠᱷᱚᱡᱚᱜ ᱠᱟᱱᱟ᱾ ᱟᱢᱟᱜ ᱡᱩᱫᱤ ᱴᱟᱠᱟ ᱯᱩᱭᱥᱟᱹ ᱪᱮᱛᱟᱱ ᱨᱮ ᱞᱳᱵᱷ ᱞᱟᱞᱚᱥ ᱛᱟᱦᱮᱸ ᱠᱚᱜᱼᱟ, ᱮᱱᱠᱷᱟᱱ ᱠᱮᱥ ᱠᱷᱟᱢᱟᱨᱤ ᱠᱟᱛᱮ ᱟᱢ ᱴᱷᱮᱱ ᱠᱷᱚᱱ ᱠᱤᱱ ᱟᱹᱫᱟᱹᱭ ᱠᱮᱭᱟ ᱠᱤᱱ ᱦᱩᱱᱟᱹᱝ᱾ ᱤᱧ ᱨᱤᱱ ᱯᱷᱮᱢᱮᱞᱤ ᱟᱹᱰᱤᱜᱟᱱ ᱡᱤᱱᱤᱥ ᱠᱚ ᱯᱷᱮᱥ ᱮᱫᱟ᱾ ᱟᱢᱨᱤᱱ ᱯᱷᱮᱢᱮᱞᱤᱭᱟᱜ ᱠᱟᱛᱷᱟ ᱜᱮᱢ ᱩᱭᱦᱟᱹᱨᱮᱜᱼᱟ? ᱟᱢᱨᱤᱱ ᱯᱷᱮᱢᱮᱞᱤ ᱫᱚ ᱚᱠᱚᱭ ᱠᱚᱣᱟᱜ ᱠᱟᱛᱷᱟᱢ ᱞᱟᱹᱭᱮᱜᱼᱟ? ᱟᱢᱨᱤᱱ ᱟᱯᱟ, ᱵᱟᱨᱮ, ᱵᱚᱭᱦᱟ ᱩᱱᱠᱩᱣᱟᱜ, ᱥᱮ ᱟᱢᱨᱤᱱ ᱜᱤᱫᱽᱨᱟᱹ ᱟᱨ ᱟᱢ ᱵᱟᱹᱦᱩᱣᱟᱜ ᱠᱟᱛᱷᱟᱢ ᱢᱮᱱᱮᱜᱼᱟ? ᱟᱢ ᱡᱮᱞᱮᱠᱟ ᱟᱢᱟᱜ ᱯᱷᱮᱢᱮᱞᱤ ᱤᱫᱤ ᱠᱟᱛᱮ ᱪᱤᱱᱛᱤᱛ ᱢᱮᱱᱟᱜ ᱢᱮᱭᱟ ᱥᱮ ᱪᱤᱱᱛᱟᱹᱭᱮᱜᱼᱟᱢ, ᱚᱱᱠᱟ ᱜᱮ ᱴᱷᱤᱠ ᱥᱟᱞᱚᱢᱤ ᱢᱩᱨᱢᱩ ᱛᱮᱦᱮᱧ ᱟᱠᱚᱣᱟᱜ ᱯᱷᱮᱢᱮᱞᱤ ᱨᱮ ᱵᱟᱹᱱᱩᱜ ᱮᱭᱟ, ᱟᱠᱚᱨᱮᱱ ᱵᱚᱭᱦᱟ, ᱟᱭᱳ, ᱵᱟᱵᱟ, ᱩᱱᱠᱩ ᱟᱠᱚ ᱯᱮᱲᱟ ᱯᱟᱹᱲᱦᱟᱹ ᱠᱚ ᱪᱮᱫ ᱞᱮᱠᱟ ᱠᱚ ᱩᱱᱠᱩ ᱠᱚ, ᱥᱮ ᱟᱡᱨᱮᱱ ᱯᱷᱨᱮᱱᱰ ᱥᱟᱨᱠᱮᱞ ᱠᱚ ᱪᱮᱫ ᱞᱮᱠᱟ ᱠᱚ ᱩᱱᱠᱩ ᱠᱚ ᱯᱷᱮᱥᱮᱜᱼᱟ, ᱱᱚᱣᱟ ᱠᱚ ᱡᱤᱱᱤᱥ ᱟᱢ ᱩᱭᱦᱟᱹᱨ ᱦᱩᱭ ᱟᱢᱟ ᱦᱩᱱᱟᱹᱝ᱾ ᱛᱚᱵᱮ ᱢᱩᱪᱟᱹᱫ ᱨᱮ ᱢᱤᱫᱴᱟᱝ ᱠᱟᱛᱷᱟ ᱜᱤᱧ ᱢᱮᱱᱟ, ᱱᱚᱣᱟ ᱢᱟ ᱱᱟᱦᱟᱜ ᱟᱡᱟᱜ ᱩᱭᱦᱟᱹᱨ ᱞᱮᱠᱟᱛᱮ ᱟᱡ ᱢᱚᱱ ᱜᱚᱲᱟ ᱠᱟᱛᱷᱟᱭ ᱢᱮᱱ ᱠᱮᱜᱼᱟ, ᱠᱤᱱᱛᱩ ᱡᱩᱫᱤ ᱥᱚᱢᱵᱷᱚᱵ ᱦᱩᱭᱩᱜᱼᱟ, ᱟᱞᱮ ᱠᱚ ᱡᱩᱫᱤ ᱟᱡᱟᱜ ᱵᱷᱤᱰᱤᱭᱳ ᱞᱮ ᱤᱫᱤ ᱫᱟᱲᱮᱭᱟᱜᱼᱟ, ᱥᱮ ᱡᱟᱦᱟᱸᱭ ᱜᱮ ᱢᱤᱰᱤᱭᱟ ᱵᱟᱞᱟ ᱡᱩᱫᱤ ᱠᱨᱚᱥ ᱠᱚᱥᱪᱮᱱ ᱮᱭᱟ ᱠᱚ, ᱚᱱᱟ ᱠᱚ ᱮᱱᱥᱟᱨ ᱮ ᱮᱢᱟ, ᱮᱱᱠᱷᱟᱱ ᱟᱹᱰᱤ ᱨᱟᱹᱥᱠᱟᱹ ᱟᱨᱦᱚᱸ ᱠᱩᱥᱤ ᱵᱩᱡᱷᱟᱹᱜᱼᱟ᱾ ᱛᱚᱵᱮ ᱱᱟᱞᱮ ᱴᱷᱤᱠᱟᱹ ᱢᱮᱭᱟ ᱡᱮ ᱵᱟᱝ, ᱟᱢ ᱥᱟᱹᱨᱤ ᱠᱟᱛᱷᱟᱢ ᱢᱮᱱᱮᱫᱼᱟ ᱥᱮ ᱮᱲᱮ ᱠᱟᱛᱷᱟᱢ ᱢᱮᱱᱮᱫᱼᱟ᱾ ᱟᱨ ᱱᱚᱣᱟ ᱥᱳᱥᱟᱞ ᱢᱤᱰᱤᱭᱟ ᱫᱟᱨᱟᱭ ᱛᱮᱜᱮ ᱛᱮᱦᱮᱧ ᱦᱩᱰᱤᱧ ᱠᱷᱚᱱᱮᱢ ᱢᱟᱨᱟᱝ ᱠᱟᱱᱟ᱾ ᱛᱮᱦᱮᱧ ᱟᱢᱨᱮᱱ ᱡᱟᱦᱟᱸᱭ ᱯᱷᱨᱮᱱᱰ ᱥᱟᱨᱠᱮᱞ ᱠᱚ ᱢᱮᱱᱮᱫᱼᱟ, ᱡᱚᱛᱚ ᱦᱚᱲ ᱠᱚ ᱵᱟᱲᱟᱭ ᱛᱟᱦᱮᱱ, ᱩᱱᱠᱩ ᱯᱷᱨᱮᱱᱰ ᱥᱟᱨᱠᱮᱞ ᱠᱚ ᱞᱟᱹᱭ ᱠᱚᱢ, ᱟᱞᱮ ᱩᱱᱠᱩ ᱥᱟᱞᱟᱜ ᱞᱮ ᱨᱚᱯᱚᱲᱟᱞᱮ, ᱚᱥᱩᱵᱤᱫᱷᱟ ᱪᱮᱫ ᱦᱚᱸ ᱵᱟᱝ ᱠᱟᱱᱟ᱾ ᱟᱨ ᱞᱮ ᱟᱥᱚᱜ ᱟᱞᱮ ᱜᱤᱫᱽᱨᱟᱹ ᱟᱨ ᱟᱢ ᱵᱟᱹᱦᱩ ᱵᱟᱨᱮᱛᱮ ᱵᱟᱨ ᱠᱟᱛᱷᱟ ᱨᱚᱲ ᱢᱮ, ᱚᱱᱟ ᱦᱚᱸ ᱢᱤᱫᱴᱟᱝ ᱟᱹᱰᱤ ᱢᱟᱨᱟᱝ ᱠᱩᱥᱤ ᱞᱮ ᱵᱩᱡᱷᱟᱹᱣᱟ, ᱨᱟᱹᱥᱠᱟᱹ ᱞᱮ ᱵᱩᱡᱷᱟᱹᱣᱟ᱾ ᱢᱟ ᱮᱱᱠᱷᱟᱱ ᱥᱟᱱᱟᱢ ᱠᱚᱜᱮ ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ, ᱱᱚᱝᱠᱟ ᱜᱮ ᱪᱮᱫ ᱠᱚ ᱟᱯᱰᱮᱴ ᱦᱤᱡᱩᱜᱼᱟ ᱡᱚᱛᱚᱣᱟᱜ ᱤᱧ ᱞᱟᱹᱭ ᱥᱚᱫᱚᱨ ᱟᱯᱮ ᱛᱟᱵᱚᱱᱟ᱾ ᱡᱚᱦᱟᱨ᱾